ᱚᱱᱟᱜᱮ ᱠᱟᱛᱷᱟ ᱨᱮᱜᱮ ᱢᱮᱱ ᱦᱩᱭᱱᱟ ᱡᱮ ᱵᱚᱭᱛᱮ ᱵᱚᱭᱛᱮ ᱱᱟᱞᱟ, ᱜᱟᱭᱛᱮ ᱜᱟᱭᱛᱮ ᱜᱚᱞᱟ᱾ 1890 ᱫᱚᱥᱚᱠ ᱨᱮ ᱥᱮ ᱥᱟᱞ ᱨᱮ ᱯᱳᱭᱞᱳ ᱡᱚᱠᱷᱚᱱ ᱯᱮᱲᱟ ᱦᱚᱲ, ᱮᱭ ᱦᱚᱲ ᱦᱚᱯᱚᱱ ᱨᱮᱱ ᱯᱮᱲᱟ ᱯᱚᱛᱨᱤᱠᱟ ᱛᱮ ᱩᱪᱷᱟᱹᱱ ᱞᱮᱱᱟ, ᱚᱸᱰᱮ ᱠᱷᱚᱱ ᱡᱟᱥᱴ ᱞᱤᱠᱷᱤ ᱮᱛᱚᱦᱚᱵ ᱞᱮᱱᱟ᱾ 1970-80 ᱫᱚᱥᱚᱠ ᱨᱮ ᱦᱮᱡ ᱠᱟᱛᱮ ᱦᱚᱭᱛᱳ ᱱᱟᱹᱭ ᱞᱮᱠᱟ ᱢᱤᱫᱴᱮᱱ ᱨᱩᱯ ᱮ ᱧᱟᱢ ᱞᱮᱫᱟ᱾ ᱛᱚ ᱚᱱᱟᱜᱮ 70 ᱛᱷᱮᱠᱮ 80 ᱫᱚᱥᱚᱠ ᱫᱚ ᱥᱟᱱᱛᱟᱲ ᱥᱟᱶᱦᱮᱫ ᱨᱮᱭᱟᱜ ᱱᱚᱝᱠᱟᱱ ᱢᱤᱫ ᱚᱠᱛᱮ ᱠᱟᱱᱟ, ᱡᱟᱦᱟᱸ ᱚᱠᱛᱮ ᱠᱷᱚᱱ ᱥᱟᱱᱛᱟᱲᱤ ᱥᱟᱶᱦᱮᱫ ᱢᱤᱫ ᱡᱩᱫᱟᱹ ᱰᱟᱦᱟᱨ ᱛᱮ ᱛᱟᱲᱟᱢᱮ ᱮᱦᱚᱵ ᱠᱮᱫᱟ᱾ ᱚᱱᱚᱬᱦᱮ, ᱠᱟᱹᱦᱱᱤ ᱮᱢᱟᱱ ᱥᱟᱱᱟᱢ ᱨᱮᱜᱮ ᱧᱮᱞ ᱮᱱᱟ ᱟᱫᱷᱩᱱᱤᱠᱚᱛᱟ᱾ ᱡᱟᱦᱟᱸ ᱯᱚᱛᱨᱤᱠᱟ ᱥᱟᱠᱟᱢ ᱟᱨ ᱚᱱᱚᱞᱤᱭᱟᱹ ᱠᱚᱣᱟᱜ ᱟᱹᱰᱤ ᱚᱥᱟᱢᱵᱷᱮᱲ ᱮᱱᱮᱢ ᱛᱟᱦᱮᱸ ᱠᱟᱱᱟ᱾ ᱱᱚᱣᱟ ᱚᱠᱛᱮ ᱨᱮᱭᱟᱜ ᱧᱩᱛᱩᱢᱟᱱ ᱯᱚᱛᱨᱤᱠᱟ ᱥᱟᱠᱟᱢ ᱠᱚᱫᱚ ᱦᱩᱭᱩᱜ ᱠᱟᱱᱟ ᱛᱮᱛᱨᱮ, ᱡᱩᱜᱽ ᱥᱤᱨᱡᱚᱱ, ᱡᱤᱨᱤ ᱦᱤᱨᱤ, ᱩᱢᱩᱞ, ᱦᱤᱦᱤᱲᱤ ᱯᱤᱯᱤᱲᱤ, ᱥᱤᱞᱤ, ᱠᱷᱮᱨᱣᱟᱞ ᱰᱟᱦᱟᱨ ᱮᱢᱟᱱ ᱠᱚ᱾ ᱚᱱᱚᱞᱤᱭᱟᱹ ᱠᱚᱣᱟᱜ ᱧᱩᱛᱩᱢ ᱫᱚ ᱦᱩᱭᱩᱜ ᱠᱟᱱᱟ ᱢᱟᱨᱥᱟᱞ ᱦᱮᱢᱵᱨᱚᱢ, ᱚᱥᱤᱛ ᱥᱚᱨᱮᱱ, ᱠᱷᱮᱨᱣᱟᱞ ᱥᱚᱨᱮᱱ, ᱠᱟᱡᱽᱞᱤ ᱥᱚᱨᱮᱱ, ᱵᱤᱥᱟᱠᱷᱟ ᱢᱟᱹᱡᱷᱤ, ᱚᱨᱡᱩᱱ ᱪᱚᱨᱚᱱ ᱦᱮᱢᱵᱨᱚᱢ, ᱰᱚᱠᱴᱚᱨ ᱠᱮ ᱥᱤ ᱴᱩᱰᱩ ᱮᱢᱟᱱ ᱠᱚ᱾ ᱥᱟᱶᱦᱮᱫ ᱫᱚ ᱥᱚᱢᱟᱡᱽ ᱞᱟᱦᱟᱱᱛᱤ ᱨᱮᱱᱟᱜ ᱢᱤᱫ ᱢᱟᱨᱟᱝ ᱥᱟᱯᱟᱵ ᱠᱟᱱᱟ᱾ ᱪᱮᱫᱟᱜ ᱵᱟᱝᱢᱟ ᱥᱟᱶᱦᱮᱫ ᱛᱟᱞᱟ ᱛᱮᱜᱮ ᱥᱚᱢᱟᱡᱽ, ᱞᱟᱠᱪᱟᱨ ᱟᱨ ᱢᱟᱹᱱᱢᱤᱭᱟᱜ ᱞᱟᱦᱟᱱᱛᱤ ᱦᱩᱭᱩᱜᱼᱟ᱾ ᱚᱱᱟᱛᱮ ᱞᱟᱹᱭᱟᱠᱚ ᱵᱟᱝᱢᱟ ᱥᱟᱶᱦᱮᱫ ᱫᱚ ᱡᱟᱹᱛᱟᱜ ᱢᱟᱨᱟᱝ ᱩᱱᱩᱨᱩᱢ ᱦᱚᱸ ᱠᱟᱱᱟ᱾ ᱟᱨ ᱱᱚᱣᱟ ᱥᱟᱶᱦᱮᱫ ᱞᱟᱦᱟᱱᱛᱤ ᱨᱮ ᱯᱚᱛᱨᱤᱠᱟ ᱥᱟᱠᱟᱢ ᱨᱮᱭᱟᱜ ᱮᱱᱮᱢ ᱫᱚ ᱟᱹᱰᱤ ᱜᱮ ᱧᱩᱢ ᱦᱟᱞᱟᱝᱟᱜ ᱠᱟᱱᱟ᱾ ᱪᱮᱫᱟᱜ ᱵᱟᱝᱢᱟ ᱯᱚᱛᱨᱤᱠᱟ ᱥᱟᱠᱟᱢ ᱛᱟᱞᱟᱛᱮ ᱱᱟᱣᱟ ᱱᱟᱣᱟ ᱚᱱᱚᱞᱤᱭᱟᱹ ᱟᱨ ᱚᱱᱚᱬᱦᱤᱭᱟᱹ ᱠᱚ ᱩᱯᱮᱞᱚᱜᱼᱟ᱾ ᱚᱱᱠᱟᱜᱮ ᱱᱟᱣᱟ ᱱᱟᱣᱟ ᱚᱞ ᱵᱮᱞ ᱠᱚᱦᱚᱸ ᱡᱷᱟᱞᱠᱟᱣ ᱨᱟᱠᱟᱵᱚᱜᱼᱟ᱾ ᱥᱟᱱᱛᱟᱲᱤ ᱯᱟᱛᱷᱟᱢ ᱠᱚ ᱚᱱᱟ ᱠᱟᱹᱢᱤ ᱟᱹᱰᱤ ᱡᱚᱛᱷᱟᱛ ᱜᱮᱠᱚ ᱠᱚᱨᱟᱣ ᱟᱹᱜᱩᱭᱮᱫᱟ᱾ ᱥᱟᱱᱛᱟᱲᱤ ᱥᱟᱶᱦᱮᱫ ᱨᱮᱱ ᱚᱱᱚᱞᱤᱭᱟᱹ ᱚᱱᱚᱬᱦᱤᱭᱟᱹ ᱠᱚ ᱛᱮᱭᱟᱨ ᱟᱨ ᱱᱟᱣᱟ ᱱᱟᱣᱟ ᱚᱞ ᱵᱮᱞ ᱟᱹᱜᱩᱭ ᱨᱮ ᱯᱚᱛᱨᱤᱠᱟ ᱥᱟᱠᱟᱢ ᱠᱚ ᱨᱮᱭᱟᱜ ᱟᱹᱰᱤ ᱚᱥᱟᱢᱵᱷᱮᱲ ᱮᱱᱮᱢ ᱢᱮᱱᱟᱜᱼᱟ᱾ ᱱᱚᱣᱟ ᱦᱩᱰᱤᱧ ᱢᱟᱪᱷᱟ ᱵᱚᱠᱛᱚᱵᱵᱚ ᱞᱟᱹᱭ ᱠᱟᱛᱮ ᱜᱮ ᱤᱧᱟᱹᱜ ᱵᱚᱠᱛᱚᱵᱵᱚᱧ ᱪᱟᱵᱟ ᱠᱮᱫᱟ᱾ ᱡᱚᱦᱟᱨ ᱜᱮ᱾